ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱫᱟ᱾ ᱱᱚᱜᱼᱚᱭ ᱛᱮᱦᱮᱧ ᱤᱧ ᱥᱮᱱᱚᱜ ᱠᱟᱱᱟ ᱪᱮᱠ ᱰᱮᱢ ᱥᱮᱱ, ᱡᱟᱦᱟᱸ ᱫᱚ ᱟᱞᱮ ᱱᱟᱠᱷᱟ ᱜᱟᱰᱟ ᱟᱲᱮ ᱨᱮ ᱪᱮᱠ ᱰᱮᱢ ᱢᱮᱱᱟᱜ ᱠᱟᱱᱟ, ᱚᱱᱟ ᱵᱟᱵᱚᱫ ᱛᱮᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱟᱞᱚᱯᱮ ᱥᱠᱤᱯᱟ᱾ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱫᱚᱦᱚ ᱠᱟᱜ ᱯᱮ, ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱟᱨ ᱚᱸᱰᱮ ᱥᱮᱱ ᱠᱟᱛᱮ ᱤᱧ ᱱᱩᱠᱩ ᱡᱟᱦᱟᱸᱭ ᱠᱟᱹᱢᱤ ᱠᱟᱱᱟ ᱠᱚ, ᱩᱱᱠᱩ ᱠᱚ ᱴᱷᱮᱱ ᱢᱤᱫ ᱵᱟᱨ ᱠᱟᱛᱷᱟᱧ ᱠᱩᱞᱤ ᱠᱚᱣᱟ ᱱᱟᱦᱟᱜ, ᱟᱨ ᱵᱚ ᱵᱟᱰᱟᱭ ᱧᱟᱢ ᱫᱟᱲᱮᱭᱟᱜᱼᱟ ᱱᱚᱣᱟ ᱵᱷᱤᱰᱤᱭᱳ ᱛᱟᱞᱟᱛᱮ ᱡᱮ ᱪᱮᱫ ᱞᱮᱠᱟ ᱠᱟᱹᱢᱤ ᱦᱚᱨᱟ ᱪᱟᱞᱟᱜ ᱠᱟᱱᱟ, ᱵᱷᱟᱜᱮ ᱥᱮ ᱵᱟᱹᱲᱤᱡ, ᱟᱨ ᱪᱮᱫ ᱞᱮᱠᱟ ᱯᱚᱭᱥᱟ ᱠᱚᱠᱚ ᱮᱢᱚᱜ ᱠᱟᱱᱟ, ᱱᱚᱣᱟ ᱠᱚ ᱡᱚᱛᱚᱧ ᱵᱟᱰᱟᱭ ᱦᱚᱪᱚ ᱵᱚᱱᱟ ᱱᱚᱣᱟ ᱵᱷᱤᱰᱤᱭᱳ ᱛᱟᱞᱟᱨᱮ᱾ ᱟᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱱᱤᱦᱟᱹᱛ ᱵᱷᱤᱰᱤᱭᱳ ᱧᱮᱞ ᱛᱟᱵᱚᱱ ᱯᱮ᱾ ᱢᱟ ᱛᱚ ᱵᱷᱤᱰᱤᱭᱳ ᱵᱚᱱ ᱧᱮᱞ ᱞᱮᱜᱮ᱾ ᱱᱚᱰᱮ ᱪᱮᱠ ᱰᱮᱢ ᱢᱮᱱᱟᱜ ᱠᱟᱱᱟ, ᱪᱮᱠ ᱰᱮᱢ ᱨᱮ ᱟᱢ ᱠᱟᱹᱢᱤ ᱠᱟᱱ ᱛᱟᱞᱟᱝᱟ? ᱛᱤᱱᱟᱹᱜ ᱦᱟᱹᱡᱨᱤ ᱠᱚ ᱮᱢᱚᱜ ᱠᱟᱱᱟ? 300 ᱴᱟᱠᱟ᱾ ᱚᱠᱚᱭᱟᱜ ᱚᱱᱟ ᱫᱚ, ᱞᱮᱵᱟᱨ ᱥᱮ ᱢᱤᱥᱛᱨᱤ? ᱚᱱᱟ ᱫᱚ ᱞᱮᱵᱟᱨᱟᱜ᱾ ᱟᱨ ᱢᱤᱥᱛᱨᱤᱭᱟᱜ? ᱢᱤᱥᱛᱨᱤᱭᱟᱜ 500 ᱴᱟᱠᱟ᱾ 500 ᱴᱟᱠᱟ᱾ ᱱᱩᱠᱩ ᱠᱚ ᱡᱚᱛᱚ ᱜᱮ ᱠᱟᱹᱢᱤ ᱦᱚᱲ? ᱟᱨ ᱚᱱᱛᱮ ᱨᱮ ᱢᱮᱱᱟᱜ ᱠᱚᱣᱟ ᱞᱮᱰᱤᱥ ᱵᱟᱝ? ᱟᱨ ᱥᱤᱢᱮᱱᱴ ᱢᱚᱥᱞᱟ ᱴᱷᱤᱠ ᱠᱚ ᱮᱢᱟᱫᱟ? ᱚᱱᱟ ᱫᱚ ᱩᱱᱟᱹᱜ ᱠᱷᱟᱥ ᱛᱮᱫᱚ ᱵᱟᱹᱧ ᱢᱮᱱ ᱦᱚᱪᱚ ᱠᱮᱭᱟ᱾ ᱟᱯᱮ ᱜᱮᱛᱚ ᱢᱚᱥᱞᱟ ᱯᱮ ᱢᱤᱞᱟᱹᱣ ᱫᱟ? ᱵᱟᱝ᱾ ᱦᱮᱸ? ᱵᱟᱞᱮ ᱢᱤᱞᱟᱹᱣ ᱫᱟ, ᱤᱧ ᱵᱳᱞᱰᱟᱨ ᱨᱮ ᱢᱮᱱᱟᱹᱧᱟ᱾ ᱵᱳᱞᱰᱟᱨ ᱮᱢ ᱪᱤᱠᱟᱹᱭᱟ? ᱥᱮᱴᱤᱝ ᱮᱫᱟᱢ? ᱦᱮᱸ᱾ ᱛᱤᱱᱟᱹᱜ ᱢᱤᱥᱛᱨᱤ ᱢᱮᱱᱟᱜ ᱯᱮᱭᱟ? ᱢᱚᱴᱟᱢᱩᱴᱤ ᱦᱟᱱᱟ ᱱᱟᱠᱷᱟ ᱵᱟᱨᱭᱟ, ᱱᱚᱣᱟ ᱱᱟᱠᱷᱟ ᱯᱩᱱᱭᱟ ᱜᱟᱱ ᱠᱚ ᱛᱟᱦᱮᱸ ᱠᱟᱱᱟ᱾ ᱟᱨ ᱯᱚᱭᱥᱟ ᱢᱟᱹᱦᱱᱟᱹ ᱨᱮ ᱥᱮ ᱥᱚᱯᱛᱟ ᱨᱮ? ᱥᱚᱯᱛᱟ ᱨᱮ᱾ ᱥᱚᱯᱛᱟ ᱨᱮ ᱯᱚᱭᱥᱟ? ᱦᱮᱸ᱾ ᱴᱷᱤᱠ ᱜᱮᱭᱟ᱾